ᱥᱴᱨᱟᱭᱠᱟᱨ ᱨᱚᱵᱤ ᱦᱟᱸᱥᱫᱟ ᱠᱷᱮᱞᱳᱰ ᱠᱷᱟᱹᱛᱤᱨ ᱛᱮ ᱵᱟᱝᱜᱟᱞ ᱯᱚᱱᱚᱛ ᱨᱮᱭᱟᱜ ᱧᱩᱛᱩᱢ ᱢᱟᱲᱟᱝ ᱥᱮᱫ ᱤᱫᱤ ᱠᱟᱫᱟᱭ᱾ ᱥᱚᱱᱛᱳᱥ ᱴᱨᱚᱯᱷᱤ ᱨᱮ ᱠᱮᱨᱟᱞᱟ ᱦᱟᱨᱟᱣ ᱠᱟᱛᱮ ᱵᱟᱝᱜᱟᱞ ᱯᱚᱱᱚᱛ ᱡᱤᱛᱠᱟᱹᱨ ᱦᱚᱪᱚ ᱟᱠᱟᱫ ᱠᱚᱣᱟᱭ᱾ ᱥᱚᱱᱛᱳᱥ ᱴᱨᱚᱯᱷᱤ ᱨᱮ 12 ᱜᱚᱴᱟᱝ ᱜᱳᱞ ᱠᱟᱫᱟᱭ ᱨᱚᱵᱤ ᱦᱟᱸᱥᱫᱟ᱾ ᱦᱩᱰᱤᱧ ᱩᱢᱮᱨ ᱠᱷᱚᱱ ᱜᱮ ᱠᱷᱮᱞ ᱪᱮᱛᱟᱱ ᱨᱮ ᱛᱟᱦᱮᱸ ᱠᱟᱱ ᱛᱟᱭᱟ ᱢᱚᱱᱮ ᱨᱚᱵᱤᱭᱟᱜ᱾ ᱨᱮᱸᱜᱮᱡ ᱜᱷᱟᱨᱚᱸᱡᱽ ᱨᱮ ᱡᱟᱱᱟᱢ ᱠᱟᱛᱮ ᱟᱡᱟᱜ ᱥᱟᱶᱛᱮ ᱥᱟᱱᱛᱟᱞ ᱥᱚᱢᱟᱡᱽ ᱨᱮᱭᱟᱜ ᱧᱩᱛᱩᱢ ᱢᱟᱲᱟᱝ ᱥᱮᱫ ᱤᱫᱤ ᱠᱮᱫᱟᱭ᱾ ᱨᱚᱵᱤ ᱦᱟᱸᱥᱫᱟᱣᱟᱜ ᱠᱩᱠᱢᱩ ᱫᱟᱨᱟᱭ ᱠᱟᱱ ᱚᱠᱛᱚ ᱨᱮ ᱢᱟᱨᱟᱝ ᱠᱷᱮᱞᱳᱰᱤᱭᱟᱹ ᱵᱮᱱᱟᱣ ᱨᱮᱭᱟᱜ᱾ ᱱᱩᱭ ᱡᱟᱦᱟᱸᱭ ᱠᱚᱲᱟ ᱜᱤᱫᱽᱨᱟᱹ ᱟᱯᱮ ᱯᱮ ᱧᱮᱞᱮ ᱠᱟᱱᱟ, ᱱᱩᱭ ᱠᱚᱲᱟ ᱜᱤᱫᱽᱨᱟᱹ ᱧᱩᱛᱩᱢ ᱠᱟᱱ ᱛᱟᱭᱟ ᱨᱚᱵᱤ ᱦᱟᱸᱥᱫᱟ᱾ ᱟᱨ ᱱᱩᱭ ᱨᱚᱵᱤ ᱦᱟᱸᱥᱫᱟ ᱥᱟᱞᱟᱜ ᱧᱟᱯᱟᱢᱚᱜ ᱞᱟᱹᱜᱤᱫ ᱛᱮ ᱯᱚᱥᱪᱤᱢ ᱵᱟᱝᱜᱟᱞ ᱨᱮᱱ ᱢᱟᱨᱟᱝ ᱢᱟᱨᱟᱝ ᱱᱮᱛᱟ ᱢᱚᱱᱛᱨᱤ ᱠᱚ ᱥᱮᱴᱮᱨ ᱟᱠᱟᱱᱟ᱾ ᱱᱚᱣᱟ ᱪᱤᱛᱟᱹᱨ ᱱᱤᱛ ᱡᱟᱦᱟᱸ ᱯᱮ ᱧᱮᱞᱮᱫ ᱠᱟᱱᱟ, ᱱᱚᱣᱟ ᱪᱤᱛᱟᱹᱨ ᱫᱚ ᱯᱚᱥᱪᱤᱢ ᱵᱟᱝᱜᱟᱞ ᱨᱮᱭᱟᱜ ᱢᱟᱨᱟᱝ ᱥᱚᱦᱚᱨ ᱢᱮᱱᱫᱚ ᱠᱳᱞᱠᱟᱛᱟ ᱮᱭᱟᱨᱯᱳᱨᱴ ᱨᱮᱭᱟᱜ ᱠᱟᱱᱟ, ᱡᱟᱦᱟᱸ ᱨᱮ ᱟᱵᱚ ᱵᱚᱱ ᱧᱮᱞᱮᱫ ᱠᱚᱣᱟ ᱡᱮ ᱥᱟᱭ ᱜᱮ ᱥᱟᱭ ᱦᱚᱲ ᱥᱮᱴᱮᱨ ᱟᱠᱟᱱᱟ ᱠᱚ ᱢᱤᱫᱴᱟᱝ ᱥᱟᱱᱛᱟᱲ ᱠᱚᱲᱟ ᱥᱟᱹᱜᱩᱱ ᱫᱟᱨᱟᱢ ᱞᱟᱹᱜᱤᱫ ᱛᱮ, ᱡᱟᱦᱟᱸᱭᱟᱜ ᱧᱩᱛᱩᱢ ᱠᱟᱱᱟ ᱨᱚᱵᱤ ᱦᱟᱸᱥᱫᱟ᱾ ᱨᱚᱵᱤ ᱦᱟᱸᱥᱫᱟ ᱫᱚ ᱟᱡᱟᱜ ᱧᱩᱛᱩᱢ ᱥᱟᱶ ᱥᱟᱶᱛᱮ ᱵᱟᱝᱜᱟᱞ ᱯᱚᱱᱚᱛ ᱨᱮᱭᱟᱜ ᱦᱚᱸ ᱧᱩᱛᱩᱢ ᱢᱟᱲᱟᱝ ᱥᱮᱫ ᱤᱫᱤ ᱠᱮᱫᱟᱭ ᱠᱷᱮᱞᱳᱰ ᱨᱮ᱾ ᱦᱟᱭᱫᱨᱟᱵᱟᱫ ᱨᱮ ᱦᱩᱭ ᱟᱠᱟᱱᱟ ᱥᱚᱱᱛᱳᱥ ᱴᱨᱚᱯᱷᱤ, ᱟᱨ ᱱᱚᱣᱟ ᱥᱚᱱᱛᱳᱥ ᱴᱨᱚᱯᱷᱤ ᱪᱮᱢᱯᱤᱭᱟᱱᱥᱤᱯ ᱨᱮ 12 ᱜᱚᱴᱟᱝ ᱜᱳᱞ ᱠᱟᱛᱮ ᱵᱮᱥᱴ ᱯᱞᱮᱭᱟᱨ ᱞᱮᱠᱟᱛᱮ ᱦᱚᱸ ᱟᱡᱟᱜ ᱧᱩᱛᱩᱢ ᱱᱟᱜᱟᱢ ᱨᱮᱭᱟᱜ ᱯᱩᱛᱷᱤ ᱨᱮ ᱚᱞ ᱮᱱ ᱛᱟᱭᱟ᱾ ᱦᱟᱭᱫᱨᱟᱵᱟᱫ ᱨᱮ ᱥᱚᱱᱛᱳᱥ ᱴᱨᱚᱯᱷᱤ ᱪᱮᱢᱯᱤᱭᱟᱱᱥᱤᱯ ᱨᱮᱭᱟᱜ ᱯᱷᱟᱭᱱᱮᱞ ᱠᱷᱮᱞᱳᱰ ᱦᱩᱭᱩᱜ ᱠᱟᱱ ᱛᱟᱦᱮᱱᱟ ᱯᱚᱥᱪᱤᱢ ᱵᱟᱝᱜᱟᱞ ᱟᱨ ᱠᱮᱨᱟᱞᱟ ᱛᱟᱞᱟᱨᱮ, ᱡᱟᱦᱟᱸ ᱨᱮ ᱨᱚᱵᱤ ᱦᱟᱸᱥᱫᱟ ᱢᱤᱫᱴᱟᱝ ᱜᱳᱞ ᱠᱟᱛᱮ ᱣᱮᱥᱴ ᱵᱮᱝᱜᱚᱞ ᱡᱤᱛᱠᱟᱹᱨ ᱦᱚᱪᱚ ᱟᱠᱟᱫ ᱠᱚᱣᱟᱭ᱾ ᱟᱨ ᱱᱚᱣᱟ ᱨᱟᱹᱥᱠᱟᱹ ᱞᱟᱹᱜᱤᱫ ᱛᱮᱜᱮ ᱱᱚᱣᱟ ᱠᱳᱞᱠᱟᱛᱟ ᱮᱭᱟᱨᱯᱳᱨᱴ ᱨᱮ ᱩᱱᱤ ᱥᱟᱹᱜᱩᱱ ᱫᱟᱨᱟᱢ ᱞᱟᱹᱜᱤᱫ ᱛᱮ ᱠᱷᱮᱞᱳᱰ ᱢᱚᱱᱛᱨᱤ ᱥᱟᱶᱛᱮ ᱟᱨᱦᱚᱸ ᱟᱹᱰᱤ ᱜᱟᱱ ᱵᱟᱝᱜᱟᱞ ᱯᱚᱱᱚᱛ ᱨᱮᱱ ᱢᱚᱱᱛᱨᱤ ᱠᱚ ᱪᱟᱞᱟᱣ ᱠᱟᱱ ᱛᱟᱦᱮᱱᱟ᱾ ᱨᱚᱵᱤ ᱦᱟᱸᱥᱫᱟ ᱮᱭᱟᱨᱯᱳᱨᱴ ᱠᱷᱚᱱ ᱩᱰᱩᱠ ᱮᱱ ᱛᱟᱭᱚᱢ ᱠᱮᱢᱨᱟ ᱨᱮᱭᱟᱜ ᱡᱟᱢᱮᱞᱟᱭ ᱧᱮᱞ ᱠᱟᱛᱮ ᱮᱠᱟᱞᱮ ᱵᱷᱟᱹᱲᱩᱢ ᱵᱷᱟᱜ ᱮᱱᱟᱭ᱾ ᱩᱱᱤᱭᱟᱜ ᱞᱟᱹᱭ ᱡᱮ ᱛᱤᱥ ᱦᱚᱸ ᱱᱩᱱᱟᱹᱜ ᱜᱟᱱ ᱠᱮᱢᱨᱟ ᱫᱚ ᱢᱤᱫ ᱥᱟᱶᱛᱮ ᱵᱟᱹᱧ ᱧᱮᱞ ᱠᱟᱫ ᱛᱟᱦᱮᱱᱟ, ᱟᱨ ᱛᱤᱦᱤᱧ ᱱᱚᱝᱠᱟᱧ ᱠᱟᱹᱢᱤ ᱟᱠᱟᱫᱟ, ᱡᱟᱦᱟᱸ ᱠᱟᱹᱢᱤ ᱧᱮᱞ ᱠᱟᱛᱮ ᱤᱧ ᱥᱟᱨᱦᱟᱣ ᱞᱟᱹᱜᱤᱫ ᱛᱮ ᱟᱹᱰᱤ ᱴᱚᱴᱷᱟ ᱠᱷᱚᱱ ᱦᱚᱲ ᱠᱚ ᱥᱮᱴᱮᱨ ᱟᱠᱟᱱᱟ᱾ জার্নিটা সব বলবো, কল্যাণী থেকে জার্নিটা শুরু হয়। কল্যাণী খুব ভালোভাবে কেটেছে। তারপর হায়দ্রাবাদ যাই, হায়দ্রাবাদ গিয়েও নিশ্চয়ই খুবই ভালো কেটেছে আমাদের জার্নিটা। শেষ মুহূর্তে তোমার পা থেকেই গোল, আর তারপরে ওই সময় তোমার ফিলিংসটা কেমন ছিল? জামা খুলে সেলিব্রেশন দেখলাম। হ্যাঁ, নিশ্চয়ই কি ফিলিংটা এত ভালো ছিল, আমি বলতে বোঝাতে পারবো না, এত কি বলবো, চোখে জল চলে এসেছিলো এই মুহূর্তে। আরো কি? স্বপ্ন। আপাতত কি ভাবনা চিন্তা? এখন আপাতত আইএসএল, I league ভাবনা কিছু। আমরা বলি বাংলায় আইএসএল স্ট্যান্ডার্ড খেলোয়াড় নেই, এটা কি তার যোগ্য জবাব? হতে পারে। ᱱᱚᱣᱟ ᱥᱟᱶ ᱥᱟᱶᱛᱮ ᱥᱟᱶ ᱨᱮ ᱛᱟᱦᱮᱸ ᱠᱟᱱᱟᱭ ᱨᱚᱵᱤ ᱦᱟᱸᱥᱫᱟ ᱨᱮᱱ ᱟᱡᱤ ᱮᱨᱟ᱾ ᱩᱱᱤᱭᱟᱜ ᱦᱚᱸ ᱱᱚᱣᱟ ᱨᱟᱹᱥᱠᱟᱹ ᱢᱟᱦᱚᱞ ᱵᱟᱵᱚᱫ ᱛᱮ ᱟᱡᱟᱜ ᱫᱟᱢᱟᱱ ᱠᱟᱛᱷᱟᱭ ᱞᱟᱹᱭ ᱠᱮᱫᱟᱭ᱾ ভীষণ আনন্দ হচ্ছে, ভীষণ আনন্দ হচ্ছে। যখন রবি গোল করলো, ওই মুহূর্তটা কেমন লেগেছে? ওই মুহূর্তটা অনেক অনেক খুশি হয়েছিলাম, অনেক ভালো লেগেছিল, বুঝতে পারছিলাম না কি করব। তো এখন কি প্রোগ্রাম আছে? এখন কোথায় যাবে? এখন যাব, মানে মায়ের বাড়ি। আচ্ছা, আচ্ছা। কাছে ওখানে। কালকে যাব বাড়ি। আচ্ছা, কি এক্সপেকটেশনটা ছিল কি, মানে জিতবে এটা কি ভেবেছিলে? হ্যাঁ, ভেবেছিলাম যে জিতে আসবে। ᱨᱚᱵᱤ ᱦᱟᱸᱥᱫᱟ ᱟᱜ ᱡᱟᱱᱟᱢ ᱫᱚ ᱯᱚᱥᱪᱤᱢ ᱵᱟᱝᱜᱟᱞ ᱨᱮᱭᱟᱜ ᱯᱩᱨᱵᱚ ᱵᱚᱨᱫᱷᱚᱢᱟᱱ ᱵᱷᱟᱫᱚᱨᱯᱩᱨ ᱨᱮ ᱠᱟᱱ ᱛᱟᱭᱟ᱾ ᱩᱱᱤ ᱦᱩᱰᱤᱧ ᱩᱢᱮᱨ ᱠᱷᱚᱱ ᱜᱮ ᱠᱷᱮᱞᱳᱸᱰ ᱪᱮᱛᱟᱱ ᱨᱮᱫᱚ ᱟᱹᱰᱤ ᱨᱟᱹᱥᱠᱟᱹ ᱛᱟᱦᱮᱸ ᱠᱟᱱ ᱛᱟᱭᱟ᱾ ᱟᱡ ᱨᱮᱱ ᱜᱷᱟᱨᱚᱸᱡᱽ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱨᱚᱵᱤ ᱫᱚ ᱟᱹᱰᱤ ᱢᱟᱲᱟᱝ ᱠᱷᱚᱱ ᱜᱮ ᱠᱷᱮᱞᱳᱸᱰ ᱪᱮᱛᱟᱱ ᱨᱮ ᱱᱟᱯᱟᱭ ᱨᱟᱹᱥᱠᱟᱹ ᱛᱟᱦᱮᱸ ᱠᱟᱱ ᱛᱟᱭᱟ ᱟᱨ ᱩᱱᱤ ᱦᱩᱰᱤᱧ ᱩᱢᱮᱨ ᱠᱷᱚᱱ ᱜᱮ ᱢᱤᱫᱴᱟᱝ ᱢᱟᱲᱟᱝ ᱯᱞᱟᱴᱯᱷᱚᱨᱢ ᱨᱮ ᱪᱟᱞᱟᱜ ᱨᱮᱭᱟᱜ ᱠᱩᱠᱢᱩᱭ ᱧᱮᱞᱮᱫ ᱠᱟᱱ ᱛᱟᱦᱮᱱᱟᱭ᱾ ᱟᱨ ᱨᱚᱵᱤ ᱦᱟᱸᱥᱫᱟ ᱫᱚ ᱡᱟᱦᱟᱸ ᱡᱟᱦᱟᱸ ᱯᱞᱟᱴᱯᱷᱚᱨᱢ ᱨᱮ ᱠᱷᱮᱞᱳᱸᱰ ᱞᱟᱹᱜᱤᱫ ᱛᱮ ᱪᱟᱞᱟᱜ ᱠᱟᱱ ᱛᱟᱦᱮᱱᱟᱭ, ᱚᱱᱟ ᱠᱚ ᱯᱞᱟᱴᱯᱷᱚᱨᱢ ᱨᱮ ᱥᱮᱴᱮᱨ ᱦᱚᱪᱚ ᱞᱟᱹᱜᱤᱫ ᱛᱮ ᱟᱞᱮ ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱠᱟᱹᱣᱰᱤ ᱡᱚᱜᱟᱲ ᱠᱟᱛᱮ ᱩᱱᱤ ᱜᱚᱲᱚ ᱞᱮ ᱮᱢᱟᱭ ᱠᱟᱱ ᱛᱟᱦᱮᱱᱟ᱾ ᱨᱚᱵᱤ ᱦᱟᱸᱥᱫᱟ ᱨᱮᱱ ᱟᱡ ᱵᱟᱵᱟ ᱱᱚᱣᱟ ᱦᱚᱸ ᱞᱟᱹᱭ ᱡᱮ, ᱟᱞᱮ ᱫᱚ ᱨᱮᱸᱜᱮᱡ ᱜᱷᱟᱨᱚᱸᱡᱽ ᱨᱮᱱ ᱦᱚᱲ ᱠᱟᱱᱟᱞᱮ, ᱢᱮᱱᱠᱷᱟᱱ ᱠᱩᱠᱢᱩ ᱡᱟᱦᱟᱸ ᱨᱚᱵᱤ ᱧᱮᱞ ᱠᱟᱫ ᱛᱟᱦᱮᱱᱟᱭ, ᱚᱱᱟ ᱯᱩᱨᱟᱹᱣ ᱞᱟᱹᱜᱤᱫ ᱟᱞᱮ ᱯᱟᱦᱴᱟ ᱠᱷᱚᱱᱟᱜ ᱠᱟᱹᱣᱰᱤ ᱡᱚᱜᱟᱲ ᱠᱟᱛᱮ ᱩᱱᱤ ᱞᱮ ᱮᱢᱟᱭ ᱠᱟᱱ ᱛᱟᱦᱮᱱᱟ᱾ ᱮᱠᱟᱞ ᱠᱟᱛᱷᱟ ᱨᱮ ᱱᱚᱣᱟ ᱢᱮᱱᱟᱜ ᱠᱟᱫᱟ ᱡᱮ ᱟᱢᱮᱢ ᱠᱩᱨᱩᱢᱩᱴᱩ ᱞᱮᱠᱷᱟᱱ ᱟᱢᱟᱜ ᱦᱚᱨ ᱱᱟᱯᱟᱭ ᱥᱟᱹᱦᱤᱡ ᱛᱮ ᱛᱮᱭᱟᱨᱚᱜᱼᱟ ᱟᱨ ᱚᱱᱟ ᱱᱟᱯᱟᱭ ᱦᱚᱨ ᱨᱮᱢ ᱛᱟᱲᱟᱢ ᱞᱮᱠᱷᱟᱱ ᱟᱢ ᱥᱟᱶ ᱥᱟᱶᱛᱮ ᱟᱢ ᱨᱮᱱ ᱜᱷᱟᱨᱚᱸᱡᱽ ᱦᱚᱲᱟᱜ ᱧᱩᱛᱩᱢ ᱦᱚᱸ ᱮᱠᱟᱞ ᱢᱟᱲᱟᱝ ᱥᱮᱫ ᱞᱟᱦᱟᱜᱼᱟ᱾ ᱟᱨ ᱴᱷᱤᱠ ᱱᱚᱝᱠᱟ ᱜᱮ ᱠᱟᱹᱢᱤ ᱟᱠᱟᱫᱟᱭ ᱵᱟᱝᱜᱟᱞ ᱯᱚᱱᱚᱛ ᱨᱮᱭᱟᱜ ᱯᱩᱨᱵᱚ ᱵᱚᱨᱫᱷᱚᱢᱟᱱ ᱨᱤᱱᱤᱡ ᱨᱚᱵᱤ ᱦᱟᱸᱥᱫᱟ᱾ ᱨᱚᱵᱤ ᱦᱟᱸᱥᱫᱟ ᱢᱟ ᱯᱚᱱᱚᱛ ᱨᱮᱭᱟᱜ ᱧᱩᱛᱩᱢ ᱢᱟᱲᱟᱝ ᱥᱮᱫ ᱤᱫᱤ ᱠᱮᱫᱟᱭ᱾ ᱪᱮᱫ ᱱᱤᱛ ᱯᱚᱱᱚᱛ ᱥᱚᱨᱠᱟᱨ ᱯᱟᱦᱴᱟ ᱠᱷᱚᱱᱟᱜ ᱩᱱᱤ ᱥᱤᱨᱯᱟᱹ ᱞᱮᱠᱟᱛᱮ ᱥᱚᱨᱠᱟᱨᱤ ᱪᱟᱹᱠᱨᱤ ᱠᱚ ᱮᱢᱟᱭᱟ? ᱱᱚᱣᱟ ᱛᱟᱦᱮᱱ ᱠᱟᱱᱟ ᱠᱩᱠᱞᱤ ᱴᱨᱟᱭᱤᱵᱽ ᱴᱤᱵᱷᱤ ᱯᱟᱦᱴᱟ ᱠᱷᱚᱱᱟᱜ᱾ ᱠᱳᱞᱠᱟᱛᱟ ᱠᱷᱚᱱᱟᱜ ᱛᱚᱛᱚᱱ ᱢᱟᱠᱷᱟᱞᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾